ᱱᱚᱛᱮ ᱦᱚᱸᱯᱮ ᱧᱮᱞᱮᱫ ᱠᱚ, ᱟᱹᱰᱤ ᱵᱮᱥ, ᱠᱤᱭᱩᱴ ᱵᱤᱴᱤ ᱛᱟᱠᱚ᱾ ᱵᱤᱴᱤ ᱛᱟᱠᱚ᱾ ᱟᱹᱰᱤ ᱵᱮᱥ ᱠᱟᱛᱷᱟ ᱠᱟᱱᱟ ᱱᱚᱣᱟ ᱫᱚ, ᱫᱚᱨᱠᱟᱨ ᱜᱮ᱾ ᱚᱠᱚᱭ ᱱᱟᱢ? ᱚᱠᱚᱭ ᱱᱟᱢ? ᱚᱠᱚᱭ ᱛᱟᱢ ᱥᱮ? ᱱᱚᱡᱚᱨ ᱞᱟᱜᱟᱣᱮᱱ ᱛᱤᱧ ᱵᱩᱰᱤ ᱟᱢ ᱪᱮᱛᱟᱱ ᱨᱮ, ᱡᱤᱣᱤ ᱠᱩᱲᱤ ᱨᱮᱢ ᱪᱷᱟᱯᱟᱭᱮᱱᱟ ᱯᱳᱭᱞᱳ᱾ ᱟᱢ ᱜᱤᱧ ᱠᱚᱭᱚᱜ ᱢᱮ ᱛᱟᱦᱮᱸᱫ, ᱵᱩᱡᱽ? ᱟᱢ ᱜᱤᱧ ᱠᱚᱭᱚᱜ ᱢᱮ ᱛᱟᱦᱮᱸᱫ, ᱢᱮᱱᱠᱷᱟᱱ ᱟᱨ ᱱᱚᱛᱮ ᱯᱮ ᱧᱮᱞ ᱠᱮᱫ ᱠᱚᱣᱟ ᱟᱹᱰᱤ ᱵᱮᱥ ᱯᱟᱹᱨᱤ᱾ ᱪᱮᱫ? ᱢᱟᱭᱟ, ᱡᱟᱦᱟᱱᱟᱜ ᱨᱚᱲ ᱠᱚ ᱢᱮ ᱥᱮ᱾ ᱩᱱᱤ ᱵᱷᱟᱵᱤ ᱡᱤᱢ ᱧᱮᱞᱮ ᱠᱟᱱᱟ ᱥᱮ ᱵᱟᱝ? ᱵᱟᱥ, ᱟᱨ ᱤᱧ ᱪᱮᱫ ᱤᱧ ᱩᱫᱩᱜ ᱯᱮ ᱠᱟᱱᱟ, ᱟᱨ ᱱᱩᱱᱟᱹᱜ ᱜᱮ ᱵᱷᱤᱲ ᱞᱮᱱᱟ, ᱟᱨ ᱠᱚ ᱢᱮᱱᱮᱫ ᱛᱟᱦᱮᱸᱫ ᱵᱚᱞᱮ ᱯᱩᱨᱟᱹ ᱵᱷᱤᱲᱚᱜᱼᱟ ᱱᱚᱣᱟ ᱢᱮᱞᱟ ᱫᱚ, ᱵᱟᱴ ᱵᱟᱝ ᱵᱷᱤᱲ ᱞᱮᱱᱟ, ᱪᱮᱫᱟᱜ ᱪᱚᱝ᱾ ᱡᱚᱠᱷᱚᱱ ᱜᱮ ᱱᱚᱝᱠᱟᱱ ᱜᱮᱭᱟ, ᱤᱧ ᱫᱚ ᱯᱚᱦᱞᱤ ᱵᱟᱨ ᱛᱮᱦᱮᱧ ᱤᱧ ᱦᱮᱡ ᱞᱮᱱᱟ ᱱᱚᱰᱮ, ᱵᱟᱴ ᱤᱱᱟᱹᱜ ᱵᱟᱝ ᱵᱷᱤᱲ ᱞᱮᱱᱟ, ᱪᱮᱫ ᱤᱧ ᱪᱤᱠᱟᱹᱭᱟ? ᱨᱩᱣᱟᱹᱲᱟᱹᱧ, ᱡᱟᱦᱟᱸ ᱛᱤᱱᱟᱹᱜ ᱦᱚᱲ ᱧᱮᱞ ᱠᱟᱛᱮ ᱜᱤᱧ ᱨᱩᱣᱟᱹᱲᱟ᱾ ᱟᱨ ᱚᱱᱟ ᱠᱟᱛᱷᱟ ᱫᱚ ᱵᱟᱝ ᱠᱟᱱᱟ, ᱱᱚᱛᱮ ᱯᱮ ᱧᱮᱞᱮᱫ ᱠᱚ, ᱛᱷᱚᱲᱟ ᱵᱚᱦᱩᱛ ᱦᱮᱱᱟᱜ ᱠᱚᱜᱮᱭᱟ ᱵᱤᱴᱤ ᱛᱟᱠᱚ ᱟᱨ ᱫᱟᱫᱟ ᱟᱨ ᱦᱤᱞᱤ ᱛᱟᱠᱚ, ᱟᱨ ᱠᱤᱭᱩᱴ ᱥᱮ ᱯᱟᱹᱨᱤ ᱦᱚᱸ ᱦᱮᱱᱟᱜ ᱠᱚᱜᱮᱭᱟ᱾ ᱟᱨ ᱵᱟᱯᱮ ᱯᱟᱹᱛᱭᱟᱹᱜ ᱠᱟᱱᱟ, ᱛᱚ ᱱᱚᱰᱮ ᱠᱷᱚᱱ ᱦᱚᱸᱧ ᱫᱮᱠᱷᱟᱣ ᱯᱮᱭᱟ᱾ ᱱᱚᱣᱟ ᱯᱮ ᱧᱮᱞᱮᱫᱼᱟ᱾ ᱠᱟᱛᱷᱟ ᱢᱮᱛᱟᱭ ᱨᱮ ᱜᱚᱨᱚᱵ ᱫᱮᱠᱷᱟᱣᱟ, ᱦᱮ ᱫᱩᱞᱟᱹᱲ ᱠᱟᱛᱷᱟ ᱢᱮᱛᱟᱭ ᱨᱮ ᱜᱚᱨᱚᱵ ᱫᱮᱠᱷᱟᱣᱟ᱾ ᱟᱹᱰᱤ ᱵᱮᱥ᱾ ᱱᱚᱛᱮ ᱧᱮᱞ ᱯᱮ, ᱫᱟᱫᱟ ᱵᱮᱞᱩᱱ ᱮ ᱟᱹᱠᱷᱨᱤᱧᱮᱜᱼᱟ᱾ ᱫᱟᱫᱟ, ᱵᱮᱞᱩᱱ᱾ ᱟᱨ ᱟᱹᱰᱤ ᱵᱮᱥ ᱟᱹᱠᱷᱨᱤᱧᱮᱫ ᱠᱟᱱᱟ ᱵᱮᱱ᱾ ᱪᱮᱫ ᱞᱮᱠᱟ ᱵᱮᱱ ᱟᱹᱠᱷᱨᱤᱧᱮᱫᱼᱟ? 10 ᱴᱟᱠᱟ ᱢᱤᱫᱴᱮᱱ᱾ 10 ᱴᱟᱠᱟ ᱢᱤᱫᱴᱮᱱ ᱨᱮ ᱟᱹᱠᱷᱨᱤᱧᱮᱫ ᱠᱟᱱ᱾ ᱡᱟᱦᱟᱸᱭ ᱜᱟᱫᱟ ᱫᱮ ᱛᱟᱦᱮᱸ, ᱩᱱᱤ ᱜᱮ ᱵᱚᱭᱦᱟᱭ ᱵᱮᱱᱟᱣ ᱱᱟ, ᱟᱨ ᱱᱚᱣᱟ ᱥᱟᱹᱨᱤ ᱠᱟᱛᱷᱟ ᱠᱟᱱᱟ᱾ ᱵᱤᱱᱟᱹ ᱧᱮᱞ ᱛᱮ ᱟᱨ ᱵᱤᱱᱟᱹ ᱩᱯᱨᱩᱢ ᱛᱮ ᱤᱧ ᱵᱟᱹᱧ ᱵᱩᱡᱽ ᱠᱟᱫ ᱛᱟᱦᱮᱸᱫ ᱩᱱᱤ ᱤᱧ ᱫᱟᱫᱟᱭᱟ ᱢᱮᱱᱛᱮ, ᱢᱮᱱᱠᱷᱟᱱ ᱫᱟᱫᱟ ᱪᱮᱫ ᱚᱠᱚᱭ ᱪᱚᱝ ᱮ ᱞᱟᱹᱭ ᱫᱤᱧᱟ, ᱵᱷᱤᱛᱨᱤ ᱢᱚᱱᱮ ᱠᱷᱚᱡ ᱛᱩᱫ ᱮᱱᱟ ᱟᱨᱤᱧ ᱫᱟᱫᱟ ᱟᱫᱮᱭᱟ᱾ ᱟᱨ ᱟᱹᱰᱤ ᱵᱮᱥ, ᱟᱨ ᱵᱚᱭᱦᱟ ᱜᱮ ᱵᱮᱱᱟᱣ ᱮᱱᱟ ᱥᱮ ᱡᱟᱦᱟᱱᱤᱡ ᱜᱮ ᱵᱮᱱᱟᱣ ᱮᱱᱟ, ᱟᱨ ᱟᱹᱰᱤ ᱵᱮᱥ ᱨᱤᱥᱛᱟᱫᱟᱨ ᱜᱮ ᱵᱮᱱᱟᱣ ᱮᱱᱟ᱾ ᱟᱨ ᱧᱮᱞᱮᱫ ᱠᱚᱣᱟ ᱯᱮ ᱱᱚᱣᱟ ᱠᱚᱨᱮ ᱠᱷᱟᱹᱞᱤ ᱠᱤᱭᱩᱴ ᱜᱮ ᱯᱟᱹᱨᱤ ᱦᱮᱱᱟᱜ ᱠᱚᱣᱟ, ᱟᱨ ᱵᱷᱟᱵᱤ ᱢᱟᱛᱚ ᱟᱞᱟᱜᱽ ᱜᱮ, ᱡᱟᱦᱟᱸ ᱛᱤᱱᱟᱹᱜ ᱥᱤᱸᱫᱩᱨ ᱠᱟᱱᱟ ᱠᱚ ᱩᱱᱠᱩ ᱫᱚ ᱡᱚᱛᱚ ᱵᱷᱟᱵᱤ ᱜᱮ᱾ ᱟᱨ ᱵᱞᱚᱜ ᱨᱮ ᱠᱚᱱᱴᱤᱱᱤᱭᱩ ᱛᱟᱦᱮᱱ ᱯᱮ, ᱡᱟᱦᱟᱸᱧ ᱫᱮᱠᱷᱟᱣ ᱯᱮᱭᱟ ᱚᱱᱟᱜᱤᱧ ᱫᱮᱠᱷᱟᱣ ᱯᱮᱭᱟ ᱥᱟᱹᱨᱤ ᱜᱮ᱾ ᱞᱮ ᱢᱮ ᱱᱤᱞᱢᱩᱱᱤ ᱫᱩᱸᱫᱤ ᱫᱩᱸᱫᱤ, ᱪᱮᱫ ᱥᱟᱵᱚᱱ ᱛᱮ, ᱪᱮᱫ ᱥᱩᱱᱩᱢ ᱫᱮᱠᱷᱟᱣ ᱯᱮᱭᱟ ᱵᱚᱭ, ᱛᱤᱱᱟᱹᱜ ᱢᱮᱞᱟ ᱨᱮ ᱵᱟᱠᱚ ᱜᱩᱢᱟᱹᱜ ᱠᱟᱱᱟ ᱚᱱᱟ ᱠᱷᱚᱡ ᱡᱟᱫᱟᱧ ᱢᱚᱱᱮ ᱨᱮᱭᱟᱜ ᱢᱮᱱᱟᱢᱟ ᱜᱟᱛᱮ᱾ ᱫᱮᱠᱷᱟᱣ ᱯᱮᱭᱟ, ᱟᱞᱚ ᱯᱮ ᱵᱟᱠᱷᱟᱡ ᱵᱚᱭ᱾ ᱨᱚᱲ ᱥᱟᱱᱟᱧᱟ, ᱞᱟᱸᱫᱟ ᱥᱟᱱᱟᱧᱟ, ᱪᱩᱠᱩ ᱪᱩᱠᱩ ᱩᱠᱩ ᱮᱱᱮᱡ ᱥᱟᱱᱟᱧᱟ᱾ ᱴᱩᱨ ᱥᱟᱯᱷᱟᱨᱤ ᱟᱹᱰᱤ ᱢᱚᱡᱽ ᱠᱚ ᱯᱟᱨᱚᱢ᱾ ᱟᱨ ᱱᱚᱣᱟ ᱛᱤᱱᱟᱹᱜ ᱵᱟᱹᱧ ᱥᱚᱪᱟᱣ ᱟᱠᱟᱫ ᱛᱟᱦᱮᱸᱫ, ᱚᱱᱟ ᱠᱷᱚᱡ ᱰᱷᱮᱨ ᱠᱚ ᱦᱮᱡ ᱟᱠᱟᱱᱟ ᱟᱨ ᱢᱚᱡᱽ ᱜᱮᱠᱚ ᱦᱮᱡ ᱟᱠᱟᱱᱟ᱾ ᱱᱚᱣᱟ ᱠᱚ ᱟᱹᱞᱤᱧ ᱫᱚ ᱟᱹᱰᱤ ᱥᱟᱺᱜᱤᱧ ᱠᱷᱚᱱ ᱞᱤᱧ ᱦᱮᱡ ᱟᱠᱟᱱ ᱛᱟᱦᱮᱸᱫ, ᱟᱹᱞᱤᱧ ᱫᱚ ᱟᱹᱰᱤ ᱥᱟᱺᱜᱤᱧ ᱠᱷᱚᱱ ᱞᱤᱧ ᱦᱮᱡ ᱟᱠᱟᱱ ᱛᱟᱦᱮᱸᱫ ᱟᱨ ᱚᱱᱟ ᱵᱟᱠᱷᱨᱟ ᱛᱮ ᱜᱷᱟᱴᱟ ᱜᱮᱞᱤᱧ ᱵᱩᱡᱽ ᱠᱮᱜᱼᱟ᱾ ᱟᱨ ᱱᱚᱰᱮ ᱧᱮᱞ ᱠᱚᱯᱮ᱾ ᱟᱹᱞᱤᱧ ᱦᱚᱸᱞᱤᱧ ᱪᱟᱞᱟᱜᱼᱟ, ᱥᱮᱛᱟᱜ ᱦᱚᱸ ᱥᱮᱛᱟᱜ ᱮᱱᱟ ᱟᱨ ᱵᱳᱭ ᱦᱚᱸ ᱠᱷᱟᱛᱚᱢ ᱮᱱᱟ, ᱟᱨ ᱵᱳᱭ ᱡᱟᱦᱟᱸ ᱛᱟᱦᱮᱸ ᱠᱟᱱᱟ ᱚᱱᱟ ᱫᱚ ᱩᱱᱠᱩᱣᱟᱜ ᱢᱤᱭᱩᱡᱤᱠ ᱦᱟᱛᱟᱣ ᱵᱟᱝ ᱛᱟᱦᱮᱸ ᱞᱮᱱ ᱛᱤᱧᱟᱹ, ᱪᱮᱫᱟᱜ ᱥᱮ ᱢᱤᱭᱩᱡᱤᱠ ᱨᱮ ᱠᱚᱯᱤᱨᱟᱭᱤᱴ ᱦᱤᱡᱩᱜᱼᱟ, ᱚᱱᱟᱛᱮ ᱵᱟᱹᱞᱤᱧ ᱦᱟᱛᱟᱣ ᱞᱮᱜᱼᱟ᱾ ᱟᱨ ᱟᱹᱲᱤᱥ ᱫᱚ ᱟᱞᱚᱯᱮ ᱵᱩᱡᱷᱟᱹᱣᱟ, ᱟᱨ ᱱᱚᱛᱮ ᱯᱮ ᱧᱮᱞᱮᱫ ᱠᱚᱜᱮᱭᱟ ᱯᱟᱹᱨᱤ᱾ ᱫᱮᱞᱟ ᱫᱩᱞᱟᱹᱲᱤᱧ ᱟᱹᱲᱛᱤᱭᱟᱢᱟ᱾ ᱠᱤᱭᱩᱴ ᱠᱤᱭᱩᱴ ᱠᱚ ᱦᱤᱡᱩᱜ ᱠᱟᱱᱟ᱾ ᱟᱨ ᱱᱚᱛᱮ ᱯᱮ ᱧᱮᱞᱚᱜ ᱠᱟᱱᱟ ᱵᱮᱞᱩᱱ ᱠᱚ ᱟᱹᱠᱷᱨᱤᱧᱮᱫ ᱠᱟᱱᱟ, ᱟᱨ ᱵᱚᱦᱩᱛ ᱥᱟᱨᱟ ᱥᱟᱢᱟᱱ ᱠᱚ ᱟᱹᱜᱩ ᱠᱟᱫᱟ, ᱵᱟᱴ ᱤᱱᱟᱹᱜ ᱩᱢᱤᱫ ᱡᱟᱦᱟᱱᱟᱜ ᱡᱟᱦᱟᱸᱭ ᱡᱩᱫᱤ ᱢᱮᱛᱟ ᱨᱮᱱᱟᱜ ᱦᱮᱱᱟᱜ ᱛᱟᱢᱟ, ᱛᱮᱦᱮᱧ ᱜᱮ ᱢᱮᱛᱟᱣᱟᱭ ᱢᱮ᱾ ᱪᱮᱫ ᱜᱟᱫᱽᱨᱩ ᱢᱮᱞᱟ ᱴᱟᱺᱰᱤ ᱨᱮ᱾ ᱜᱷᱚᱨᱟᱭ ᱫᱮᱱᱟ ᱦᱚ ᱯᱮᱭᱟ ᱫᱩᱨᱜᱟ ᱯᱩᱡᱟᱹ ᱢᱮᱞᱟ ᱟᱨ ᱱᱮᱱᱮ ᱪᱟᱞᱟ᱾ ᱟᱨ ᱯᱷᱟᱭᱱᱟᱞᱤ ᱱᱚᱜᱼᱚᱭ ᱱᱚᱰᱮᱧ ᱦᱮᱡ ᱟᱠᱟᱱᱟ᱾ ᱱᱚᱜᱼᱚᱭ ᱱᱚᱰᱮ ᱯᱩᱲᱤᱭᱟᱹ ᱡᱚᱢ ᱞᱟᱹᱜᱤᱫ ᱞᱤᱧ ᱦᱮᱡ ᱟᱠᱟᱱᱟ᱾ ᱟᱢ ᱡᱟᱦᱟᱸ ᱨᱮᱜᱮ ᱢᱮᱱᱟᱢ, ᱟᱨ ᱟᱢᱨᱮᱱ ᱜᱟᱛᱮ ᱠᱚᱲᱟ ᱱᱚᱰᱮ ᱥᱮᱸᱫᱽᱨᱟᱭ ᱢᱮᱭᱟ, ᱟᱹᱰᱤ ᱞᱚᱜᱚᱱ ᱜᱮᱢ ᱦᱤᱡᱩᱜ ᱠᱟᱱᱟ ᱱᱚᱣᱟ ᱮᱨᱟᱝ ᱥᱚᱢᱟᱡᱽ ᱴᱷᱮᱱ᱾ ᱱᱚᱛᱮ ᱯᱮ ᱧᱮᱞ ᱠᱚᱣᱟ, ᱠᱷᱟᱹᱞᱤ ᱦᱚᱲ ᱟᱨ ᱦᱚᱲ ᱜᱮ ᱱᱟᱡᱟᱨᱟ ᱦᱮᱱᱟᱜᱼᱟ᱾ ᱢᱚᱴᱚᱨ ᱥᱟᱭᱠᱮᱞ ᱥᱴᱮᱱᱰ ᱨᱮᱢ ᱦᱤᱡᱩᱜ ᱠᱟᱱᱟ᱾ ᱜᱚᱴᱟ ᱜᱮ ᱦᱚᱲ ᱦᱮᱱᱟᱜ ᱠᱚᱣᱟ᱾ ᱥᱚᱧᱡᱤᱛ, ᱟᱢ ᱢᱮᱱᱛᱮ ᱟᱢᱨᱮᱱ ᱜᱟᱛᱮ ᱠᱚᱲᱟ ᱛᱟᱺᱜᱤ ᱟᱠᱟᱫ ᱢᱮᱭᱟ᱾ ᱟᱹᱰᱤ ᱡᱳᱨ ᱠᱚ ᱠᱩᱞᱤᱜ ᱠᱟᱱᱟ ᱫᱟᱫᱟ᱾ ᱛᱚᱵᱮ ᱧᱮᱞ ᱠᱚ ᱠᱤᱭᱩᱴ ᱥᱚ ᱯᱟᱹᱨᱤ ᱠᱟᱱᱟ ᱠᱚ ᱟᱨ ᱟᱹᱰᱤ ᱵᱮᱥ᱾ ᱚᱱᱠᱟᱛᱮ ᱛᱷᱚᱲᱟᱧ ᱫᱮᱠᱷᱟᱣ ᱧᱚᱜ ᱯᱮ ᱠᱟᱱᱟ ᱟᱨ ᱧᱮᱞ ᱦᱩᱭᱩᱜᱼᱟ᱾ ᱱᱚᱣᱟ ᱠᱚᱨᱮ ᱯᱮ ᱧᱮᱞᱮᱫ ᱠᱟᱱ, ᱱᱚᱣᱟ ᱫᱚ ᱪᱟᱣᱢᱤᱱ ᱠᱚ ᱫᱚᱠᱟᱱ ᱠᱟᱫᱟ᱾ ᱱᱚᱜᱼᱚᱭ ᱱᱚᱰᱮ ᱪᱟᱣᱢᱤᱱ ᱠᱚ ᱟᱹᱠᱷᱨᱤᱧᱮᱫ ᱠᱟᱱ, ᱪᱤᱠᱮᱱ ᱪᱟᱣᱢᱤᱱ, ᱟᱨ ᱵᱤᱴᱤ ᱛᱟᱠᱚ ᱦᱮᱱᱟᱜ ᱠᱚᱣᱟ ᱞᱟᱭᱤᱱ ᱨᱮ᱾ ᱠᱮᱨᱮᱴ ᱨᱮᱫᱚ ᱵᱟᱠᱚ ᱥᱮᱴᱟᱜ ᱠᱟᱱᱟ᱾ मत पगली रे प्यार हो जाएगा, तेरा दिल भी रंजीतवा का। ᱵᱟᱝᱠᱷᱟᱱ ᱠᱚ ᱜᱚᱡ ᱡᱟᱦᱟᱱᱚᱜᱼᱟ᱾ ᱚᱱᱟᱛᱤᱧ ᱢᱮᱱᱮᱫ ᱠᱟᱱᱟ᱾ ᱟᱨ ᱴᱷᱤᱠ ᱜᱮᱭᱟ, ᱜᱚᱴᱟᱧ ᱫᱮᱠᱷᱟᱣ ᱯᱮᱭᱟ᱾ ᱟᱨ ᱱᱚᱜᱼᱚᱭ ᱱᱚᱛᱮ ᱨᱮ ᱞᱤᱧ ᱫᱚᱦᱚ ᱠᱟᱫᱟ ᱜᱟᱹᱰᱤ, ᱜᱟᱹᱰᱤ ᱦᱟᱱᱟ ᱨᱮᱞᱤᱧ ᱫᱚᱦᱚ ᱠᱟᱫᱟ᱾ ᱟᱨ ᱟᱹᱰᱤ ᱵᱮᱥ ᱫᱚᱠᱟᱱᱫᱟᱨ ᱠᱟᱱᱟᱭ, ᱚᱱᱟ ᱤᱭᱟᱹᱛᱮ ᱱᱚᱰᱮ ᱞᱤᱧ ᱫᱚᱦᱚ ᱠᱟᱫ ᱛᱟᱦᱮᱸᱫ᱾ ᱟᱨ ᱚᱠᱟ ᱥᱮᱫ ᱵᱮᱱ ᱪᱟᱞᱟᱜᱼᱟ? ᱟᱨ ᱚᱲᱟᱜ ᱞᱤᱧ ᱪᱟᱞᱟᱜ ᱞᱤᱧ ᱢᱮᱱᱮᱫ ᱠᱟᱱᱟ ᱥᱮ ᱪᱮᱫ ᱞᱤᱧ ᱪᱤᱠᱟᱹᱭᱮᱫ ᱠᱟᱱᱟ, ᱵᱟᱹᱞᱤᱧ ᱞᱟᱹᱭ ᱫᱟᱲᱮᱭᱟᱜᱼᱟ᱾ ᱵᱟᱴ ᱵᱮᱥ ᱫᱤᱥᱚᱢ ᱫᱚ᱾ ᱟᱨ ᱠᱤᱭᱩᱴ ᱥᱮ ᱯᱟᱹᱨᱤ ᱠᱚᱧ ᱩᱫᱩᱜ ᱵᱟᱲᱟᱣᱟᱫ ᱯᱮᱭᱟ ᱟᱨ ᱟᱨᱦᱚᱸᱧ ᱩᱫᱩᱜ ᱯᱮᱭᱟ, ᱚᱭᱥᱮ ᱵᱟᱛ ᱫᱚ ᱵᱟᱝ ᱠᱟᱱᱟ᱾ ᱢᱮᱱᱠᱷᱟᱱ ᱦᱮᱸ, ᱯᱷᱚᱞᱳᱭ ᱛᱤᱧ ᱯᱮ ᱪᱮᱱᱮᱞ᱾ ᱟᱨ ᱱᱚᱛᱮ ᱠᱷᱚᱱᱤᱧ ᱩᱫᱩᱜ ᱯᱮᱭᱟ, ᱱᱚᱣᱟ ᱠᱚᱨᱮ ᱯᱮ ᱧᱮᱞᱟ ᱠᱚ, ᱵᱷᱟᱵᱤ ᱛᱟᱠᱚ ᱦᱮᱱᱟᱜ ᱠᱚᱣᱟ, ᱠᱷᱟᱹᱞᱤ ᱵᱷᱟᱵᱤ ᱛᱟᱠᱚ᱾ ᱡᱚᱛᱚᱱᱟᱜ ᱜᱮ ᱥᱤᱸᱫᱩᱨ ᱠᱚ ᱞᱟᱜᱟᱣ ᱠᱟᱫᱟ, ᱡᱚᱛᱚ ᱩᱱᱠᱩ ᱵᱷᱟᱵᱤ ᱛᱟᱠᱚ ᱠᱟᱱᱟ ᱠᱚ᱾ ᱟᱨ ᱩᱱᱠᱩ ᱫᱚ ᱵᱤᱴᱤ ᱛᱟᱠᱚ ᱠᱟᱱᱟ ᱠᱚ, ᱠᱟᱹᱴᱤᱡ ᱠᱟᱹᱴᱤᱡ ᱵᱮᱞᱩᱱ ᱠᱚ ᱥᱟᱵ ᱠᱟᱫᱟ, ᱩᱱᱠᱩ ᱫᱚ ᱵᱷᱟᱵᱤ ᱛᱟᱠᱚ ᱠᱟᱱᱟ ᱠᱚ᱾ ᱟᱨ ᱟᱹᱰᱤ ᱵᱮᱥ᱾ ᱯᱷᱟᱭᱱᱟᱞᱤ ᱚᱱᱛᱮ ᱯᱮᱲᱟ ᱚᱲᱟᱜ ᱥᱮᱫ ᱦᱟᱸᱜ ᱤᱧ ᱦᱤᱡᱩᱜ ᱠᱟᱱᱟ᱾ ᱟᱨ ᱡᱟᱛᱨᱟ ᱠᱚᱦᱚᱸ ᱪᱟᱵᱟᱭᱮᱱᱟ᱾ ᱟᱨ ᱡᱮ ᱢᱚᱥᱛᱤ ᱵᱟᱲᱟ ᱦᱩᱭᱱᱟ, ᱚᱱᱟ ᱦᱚᱸ ᱦᱩᱭᱱᱟ᱾ ᱟᱨ ᱦᱮᱸ, ᱢᱮᱱ ᱵᱤᱴᱤ, ᱵᱚᱦᱚᱜ ᱯᱮ ᱦᱚᱴᱚᱨ ᱡᱟᱦᱟᱱᱚᱜᱼᱟ᱾ ᱟᱨ ᱧᱮᱯᱮᱞ ᱯᱮᱲᱟ ᱟᱢ ᱫᱚ ᱵᱟᱢ ᱨᱚᱲ ᱟᱹᱫᱤᱧᱟ, ᱧᱮᱞ ᱴᱷᱤᱠᱟᱛᱮᱱ ᱦᱚᱸ᱾ ᱟᱹᱰᱤ ᱵᱮᱥ, ᱢᱚᱡᱽ ᱜᱮ ᱵᱩᱡᱽ ᱮᱱᱟ᱾ ᱟᱢ ᱫᱚ ᱤᱫᱤ ᱢᱮᱥᱮ, ᱤᱧ ᱵᱟᱹᱧ ᱦᱚᱴᱚᱨ ᱠᱚᱣᱟ, ᱵᱩᱡᱽ᱾ ᱟᱨ ᱢᱚᱡᱽ ᱜᱮ ᱦᱩᱭᱱᱟ᱾ ᱟᱨ ᱡᱮ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱠᱚᱢᱮᱱᱴ ᱯᱮ, ᱥᱮᱭᱟᱨ ᱯᱮ ᱟᱨ ᱪᱮᱱᱮᱞ ᱯᱮ ᱱᱟᱣᱟ ᱠᱷᱟᱱ ᱥᱟᱵᱥᱠᱨᱟᱭᱤᱵ ᱯᱮ ᱱᱤᱭᱟᱹ ᱜᱮ, ᱪᱮᱫᱟᱜ ᱥᱮ ᱟᱹᱰᱤ ᱞᱤᱧ ᱢᱮᱦᱱᱚᱛᱮᱫ ᱠᱟᱱᱟ ᱟᱨ ᱯᱮ ᱧᱮᱞᱮᱫ ᱠᱟᱱ ᱜᱮᱭᱟ ᱪᱮᱫ ᱞᱤᱧ ᱜᱚᱜ ᱟᱠᱟᱫᱟ ᱟᱨ ᱚᱠᱟ ᱛᱮᱞᱤᱧ ᱪᱟᱞᱟᱜ ᱠᱟᱱᱟ᱾ ᱵᱤᱴᱤ, ᱛᱷᱚᱲᱟ ᱜᱟᱱ ᱥᱟᱭᱤᱰ ᱧᱚᱜᱚᱜ ᱢᱮ᱾ ᱨᱩᱯ ᱪᱮᱦᱨᱟ ᱛᱟᱭᱟ, ᱚᱠᱚᱭ ᱠᱩᱲᱤᱭᱟᱜ ᱫᱚ ᱜᱚᱲᱦᱚᱱ᱾ ᱟᱨ ᱯᱷᱟᱭᱱᱟᱞᱤ ᱚᱲᱟᱜ ᱞᱤᱧ ᱪᱟᱞᱟᱜ ᱠᱟᱱᱟ ᱟᱨ ᱯᱩᱨᱟᱹ ᱵᱷᱤᱲ ᱜᱮᱭᱟ᱾ ᱰᱨᱟᱭᱵᱷᱟᱨ ᱯᱟᱜᱚᱞᱤ ᱨᱮ ᱯᱭᱟᱨ ᱦᱳ ᱡᱟᱭᱮᱜᱟ, ᱛᱮᱨᱟ ᱫᱤᱞ ᱵᱷᱤ᱾ ᱦᱚᱸ ᱛᱷᱚᱲᱟ ᱠᱚᱥᱴᱚ ᱧᱚᱜ ᱦᱩᱭᱩᱜ ᱠᱟᱱᱟ, ᱵᱟᱭᱤᱠ ᱵᱟᱞᱟ ᱦᱚᱸᱠᱚ ᱠᱚᱥᱴᱚᱜ ᱠᱟᱱᱟ᱾ ᱟᱨ ᱟᱹᱰᱤ ᱵᱮᱥ᱾ ᱱᱚᱣᱟ ᱡᱟᱹᱥᱛᱤ ᱠᱚ ᱪᱟᱞᱟᱜ ᱠᱟᱱᱟ᱾ ᱮᱭ! ᱟᱨ ᱱᱚᱛᱮ ᱵᱮᱱ ᱧᱮᱞᱮᱫ ᱠᱚ, ᱱᱩᱠᱩ ᱫᱚ ᱡᱟᱛᱨᱟ ᱧᱮᱞ ᱠᱷᱚᱱ ᱠᱚ ᱩᱰᱩᱝ ᱠᱟᱱᱟ᱾ ᱟᱨ ᱵᱟᱥ, ᱠᱚᱱᱴᱤᱱᱤᱭᱩ ᱛᱟᱦᱮᱱᱚᱜ ᱯᱮ, ᱤᱧ ᱫᱮᱠᱷᱟᱣ ᱟᱯᱮ ᱠᱟᱱᱟ᱾ ᱱᱤᱛᱚᱜ ᱫᱚ ᱚᱲᱟᱜ ᱤᱧ ᱪᱟᱞᱟᱜ ᱞᱟᱹᱜᱤᱫ, ᱟᱨ ᱚᱲᱟᱜ ᱤᱧ ᱪᱟᱞᱟᱜ ᱠᱟᱱᱟ᱾ ᱦᱮᱱᱟᱜᱼᱟ, ᱦᱟᱱᱮ ᱯᱮ ᱧᱮᱞᱮᱫ ᱠᱟᱱ, ᱚᱸᱰᱮ ᱜᱮ ᱜᱮᱴ ᱫᱚ ᱛᱟᱦᱮᱸ ᱠᱟᱱᱟ ᱟᱨ ᱞᱟᱭᱤᱴ ᱠᱚ ᱞᱟᱜᱟᱣ ᱠᱟᱜ᱾ ᱟᱨ ᱵᱞᱚᱜ ᱨᱮ ᱠᱚᱱᱴᱤᱱᱤᱭᱩ ᱛᱟᱦᱮᱱ ᱯᱮ᱾ ᱟᱨ ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱚᱱᱠᱟ ᱜᱮ ᱫᱩᱞᱟᱹᱲ ᱮᱢᱟ ᱵᱚᱱ᱾ ᱟᱨ ᱟᱯᱮ ᱦᱚᱸᱧ ᱫᱩᱞᱟᱹᱲ ᱟᱯᱮᱭᱟ᱾